ᱱᱚᱰᱮᱢ ᱵᱚᱫᱚᱞ ᱴᱷᱤᱠ ᱠᱟᱜ᱾ ᱱᱚᱰᱮ ᱢᱟᱢ ᱵᱚᱫᱚᱞ ᱟᱠᱟᱫ᱾ ᱟᱫᱚ ᱩᱱᱤ ᱪᱮᱫ ᱯᱟᱹᱨᱤᱥ ᱮ ᱮᱢᱟᱢ? ᱟᱫᱚ ᱯᱟᱹᱨᱤᱥ ᱫᱚ ᱠᱤᱨᱤᱧᱚᱜ ᱠᱟᱱᱟ ᱥᱮ ᱪᱮᱫ? ᱛᱚ ᱚᱱᱟ ᱤᱭᱟᱹᱛᱮ ᱟᱫᱚ ᱛᱮᱦᱮᱧ ᱟᱨ ᱥᱟᱹᱨᱤᱱᱟᱜ ᱛᱮ ᱢᱮᱱ ᱞᱮᱠᱷᱟᱡ ᱡᱮ ᱟᱢ ᱤᱧᱮᱢ ᱵᱟᱹᱜᱤ ᱠᱤᱫᱤᱧᱟ, ᱟᱫᱚ ᱚᱠᱟᱴᱟᱜ ᱯᱟᱹᱨᱤᱥ ᱱᱤᱭᱮᱛᱮ ᱟᱯᱟᱵᱟᱨᱮ ᱚᱲᱟᱜ ᱫᱚᱧ ᱪᱟᱞᱟᱜᱼᱟ? ᱮᱠᱫᱚᱢ ᱱᱚᱣᱟ ᱩᱱᱠᱩ ᱢᱟ ᱚᱠᱚᱭ ᱛᱟᱜ ᱠᱟᱱᱟ ᱛᱮᱦᱮᱧ ᱟᱵᱚ ᱫᱚ ᱚᱠᱟᱴᱟᱜ ᱫᱚ, ᱦᱮᱸ, ᱜᱚᱜᱚ ᱠᱚ ᱢᱮᱛᱟᱜ ᱠᱟᱱ᱾ ᱜᱚᱜᱚ ᱚᱠᱟ ᱴᱚᱯᱟᱨᱟᱜ ᱫᱚ ᱜᱚᱜᱚ ᱠᱤᱪᱨᱤᱡ ᱠᱚ ᱢᱮᱛᱟᱜ ᱠᱟᱱᱟ᱾ ᱚᱱᱟ ᱫᱚ ᱮᱱᱛᱮᱫ ᱜᱚᱜᱚᱭ ᱫᱟᱯᱟᱞᱮᱫ ᱠᱟᱱᱟ᱾ ᱛᱮᱦᱮᱧ ᱢᱟ ᱵᱚᱠᱚᱛ ᱵᱟᱹᱦᱩ ᱠᱟᱱᱟᱭ, ᱪᱤᱞᱤ ᱠᱟᱱᱟᱭ, ᱡᱚᱛᱚ ᱜᱮᱠᱚ ᱚᱴᱟᱜ ᱠᱟᱜ ᱠᱟᱱ᱾ ᱢᱚᱴᱨᱟᱣ ᱠᱟᱜ ᱟᱭ, ᱪᱤᱠᱟᱹᱣ ᱠᱟᱜ ᱟᱭ, ᱞᱟᱹᱴᱤ ᱠᱟᱛᱮ ᱫᱟᱬᱟ ᱵᱟᱲᱟᱭ ᱠᱟᱱᱟ᱾ ᱯᱟᱹᱦᱤᱞ ᱫᱚᱠᱚ ᱦᱟᱢᱟᱞ ᱧᱚᱜ ᱞᱮᱱᱠᱷᱟᱡ ᱵᱷᱩᱞ ᱠᱟᱛᱷᱟ ᱠᱟᱱᱟ ᱱᱚᱣᱟ ᱫᱚ, ᱮᱱᱛᱮᱫ ᱠᱚ ᱚᱨᱣᱟᱞ ᱮᱥᱮᱫᱚᱜ ᱠᱟᱱ ᱛᱟᱦᱮᱸᱫ᱾ ᱛᱮᱦᱮᱧ ᱢᱟ ᱤᱱᱠᱟᱹ ᱜᱮᱠᱚ ᱫᱟᱬᱟ ᱵᱟᱲᱟᱭ ᱠᱟᱱᱟ᱾ ᱛᱮᱦᱮᱧ ᱠᱩᱲᱤ ᱜᱤᱫᱽᱨᱟᱹ ᱠᱚᱣᱟᱜ ᱦᱚᱸ ᱫᱳᱥ ᱫᱚ ᱵᱟᱝ ᱠᱟᱱᱟ, ᱜᱷᱟᱨᱚᱸᱡᱽ ᱨᱮᱱ ᱠᱚᱣᱟᱜ ᱟᱨ ᱥᱚᱢᱟᱡᱽ ᱨᱮᱱ ᱠᱚᱣᱟᱜ ᱦᱚᱸ ᱫᱳᱥ ᱠᱟᱱᱟ᱾ ᱮᱱᱛᱮ ᱦᱟᱦᱟᱜ ᱢᱟ ᱵᱟᱵᱚᱱ ᱢᱮᱱᱮᱫ ᱠᱟᱱ᱾ ᱵᱤᱨ ᱠᱚᱨᱮ ᱟᱞᱮ ᱱᱩᱠᱩ ᱵᱟᱹᱦᱩ ᱠᱩᱲᱤ ᱛᱟᱠᱚ ᱵᱟᱪᱚᱝ ᱞᱮ ᱠᱤᱥᱠᱩ ᱟᱠᱟᱫᱮ ᱢᱩᱨᱢᱩ ᱠᱟᱱ ᱜᱮᱭᱟ, ᱤᱧ ᱵᱟᱹᱦᱩ ᱦᱚᱸ ᱥᱚᱨᱮᱱ ᱠᱟᱱ ᱜᱮᱭᱟ᱾ ᱟᱫᱚ ᱪᱮᱫᱟᱜ ᱛᱟᱦᱞᱮ ᱩᱱᱠᱩᱣᱟᱜ ᱤᱭᱟᱹ ᱨᱮᱫᱚ ᱵᱟᱹᱧ ᱪᱟᱞᱟᱜᱼᱟ? ᱩᱱᱠᱩ ᱫᱚᱧ ᱢᱮᱛᱟ ᱠᱚᱣᱟ, ᱟᱢ ᱫᱚᱢ ᱟᱢᱟᱜ ᱞᱮᱠᱟᱛᱮ᱾ ᱛᱮᱦᱮᱧ ᱞᱟᱹᱭ ᱢᱮ, ᱡᱩᱫᱤ ᱟᱢ ᱫᱚ ᱡᱟᱦᱟᱱ ᱠᱟᱨᱚᱱ ᱛᱮ ᱡᱩᱫᱤ ᱩᱱᱤᱧ ᱵᱟᱹᱜᱤ ᱠᱮᱫᱮᱭᱟ, ᱛᱟᱞᱟᱠ ᱦᱩᱭᱱᱟ, ᱰᱟᱭᱵᱷᱚᱨᱥ ᱦᱩᱭᱱᱟ, ᱟᱫᱚ ᱪᱮᱫ ᱯᱟᱹᱨᱤᱥ ᱱᱤᱭᱮ ᱛᱮ? ᱚᱸᱰᱮ ᱢᱟᱢ ᱵᱚᱫᱚᱞ ᱟᱠᱟᱫ᱾ ᱟᱫᱚ ᱩᱱᱤ ᱪᱮᱫ ᱯᱟᱹᱨᱤᱥ ᱮ ᱮᱢᱟᱢ? ᱟᱫᱚ ᱯᱟᱹᱨᱤᱥ ᱫᱚ ᱠᱤᱨᱤᱧᱚᱜ ᱠᱟᱱᱟ ᱥᱮ ᱪᱮᱫ? ᱛᱚᱵᱮ ᱛᱮᱦᱮᱧ ᱫᱚ ᱫᱤᱠᱩ ᱫᱚ ᱢᱮᱱᱟᱜ ᱠᱚᱣᱟ, ᱟᱫᱚ ᱩᱱᱨᱤᱧ ᱢᱮᱛᱟ ᱠᱚᱣᱟ, ᱟᱯᱮ ᱫᱚᱯᱮ ᱚᱱᱠᱟᱱᱟ, ᱟᱢ ᱜᱚᱜᱚᱣᱟᱜ ᱯᱟᱹᱨᱤᱥ ᱦᱚᱸᱢ ᱦᱟᱛᱟᱣᱟ, ᱟᱢ ᱵᱟᱵᱟᱣᱟᱜ ᱦᱚᱸᱢ ᱦᱟᱛᱟᱣᱟ᱾ ᱫᱟᱥ ᱜᱩᱯᱛᱟ ᱵᱟᱯᱮ ᱚᱞᱚᱜᱚᱜ ᱠᱟᱱᱟ? ᱟᱢ ᱜᱚᱜᱚ ᱫᱚᱭ ᱫᱟᱥ ᱠᱟᱱᱟ, ᱜᱩᱯᱛᱟ ᱫᱚ ᱟᱢ ᱵᱟᱵᱟ ᱠᱟᱱᱟ, ᱫᱟᱥ ᱜᱩᱯᱛᱟ ᱠᱟᱱᱟ᱾ ᱢᱮᱱᱠᱷᱟᱡ ᱟᱞᱮ ᱫᱚ ᱚᱱᱠᱟ ᱫᱚ ᱵᱟᱝ ᱠᱟᱱᱟ᱾ ᱚᱠᱟᱢ ᱮᱨᱟ ᱚᱱᱟᱜᱮᱢ ᱤᱨᱟ, ᱡᱚ ᱵᱳᱭᱮᱜᱟ ᱣᱳᱭ ᱠᱟᱴᱮᱜᱟ᱾ ᱮᱱᱛᱮ ᱤᱛᱟᱹ ᱚᱠᱟᱴᱟᱜ ᱠᱟᱱᱟ, ᱚᱱᱟ ᱤᱛᱟᱹ ᱜᱮ ᱦᱩᱭᱩᱜᱼᱟ᱾ ᱛᱮᱦᱮᱧ ᱟᱢ ᱫᱚ ᱢᱤᱫᱴᱮᱡ ᱠᱷᱮᱛ ᱨᱮᱜᱮ ᱤᱧ ᱫᱚ ᱡᱚᱱᱰᱨᱟᱧ ᱟᱨᱡᱟᱣ ᱠᱮᱫᱟ, ᱜᱟᱯᱟ ᱦᱩᱲᱩᱧ ᱤᱭᱟᱹ ᱞᱮᱠᱷᱟᱱ ᱦᱩᱲᱩ ᱵᱟᱝ ᱦᱩᱭᱩᱜ ᱛᱤᱧᱟᱹ? ᱦᱩᱭᱩᱜᱼᱟ ᱥᱮ ᱵᱟᱝ? ᱦᱩᱭᱩᱜᱼᱟ᱾ ᱟᱫᱚ ᱛᱮᱦᱮᱧ ᱤᱧ ᱦᱚᱲ ᱜᱤᱫᱽᱨᱟᱹᱭ ᱦᱩᱭᱱᱟ, ᱜᱟᱯᱟ ᱫᱤᱠᱩ ᱨᱮ ᱰᱷᱟᱶ ᱞᱮᱱᱠᱷᱟᱱ ᱫᱤᱠᱩ ᱜᱤᱫᱽᱨᱟᱹ ᱵᱟᱭ ᱦᱩᱭᱩᱜᱼᱟ? ᱚᱛᱚ ᱡᱚᱢᱤᱱ ᱡᱮᱥᱟ᱾ ᱟᱫᱚ ᱚᱱᱮ ᱚᱱᱟ ᱤᱭᱟᱹᱛᱮ ᱱᱚᱣᱟ ᱯᱟᱹᱨᱤᱥ ᱫᱚ ᱮᱱᱛᱮᱫ ᱟᱭᱢᱟ ᱦᱚᱲ ᱫᱚᱠᱚ ᱠᱟᱬᱜᱩᱭᱮᱫ ᱠᱟᱱᱟ᱾ ᱟᱫᱚ ᱤᱧ ᱫᱚ ᱮᱱᱛᱮᱫ ᱩᱱᱠᱩ ᱠᱚ ᱚᱠᱚᱭ ᱫᱚᱠᱚ ᱦᱟᱯᱲᱟᱢ ᱠᱚ ᱞᱟᱹᱭ ᱦᱚᱴᱚ ᱠᱟᱣᱫᱤᱧ, ᱚᱱᱟ ᱦᱤᱥᱟᱹᱵ ᱛᱮᱠᱚ ᱩᱱᱠᱩ ᱫᱚᱠᱚ ᱢᱮᱱᱫᱟ, "ᱟᱢᱟᱜ ᱡᱤᱣᱮᱫ ᱦᱟᱹᱵᱤᱡ ᱫᱚ ᱵᱮᱴᱟ ᱟᱞᱚᱢ ᱠᱟᱬᱜᱩᱭᱟ᱾" ᱟᱫᱚ ᱚᱱᱟ ᱤᱭᱟᱹᱛᱮ ᱟᱫᱚ ᱛᱮᱦᱮᱧ ᱟᱨ ᱥᱟᱹᱨᱤᱱᱟᱜ ᱛᱮ ᱢᱮᱱ ᱞᱮᱠᱷᱟᱡ ᱡᱮ ᱟᱢ ᱤᱧᱮᱢ ᱵᱟᱹᱜᱤ ᱠᱤᱫᱤᱧᱟ, ᱟᱫᱚ ᱚᱠᱟᱴᱟᱜ ᱯᱟᱹᱨᱤᱥ ᱱᱤᱭᱮᱛᱮ ᱟᱯᱟᱵᱟᱨᱮ ᱚᱲᱟᱜ ᱫᱚᱧ ᱪᱟᱞᱟᱜᱼᱟ? ᱮᱠᱫᱚᱢ ᱱᱚᱣᱟ ᱫᱚ ᱟᱹᱰᱤ ᱜᱩᱱᱟᱹᱱ ᱨᱮᱭᱟᱜ ᱠᱟᱛᱷᱟ ᱠᱟᱱ ᱜᱮᱭᱟ, ᱪᱮᱫᱟᱜ ᱡᱮ ᱱᱚᱝᱠᱟ ᱵᱟᱝ ᱦᱩᱭᱩᱜ ᱠᱟᱱᱟ, ᱱᱚᱝᱠᱟᱱ ᱠᱟᱛᱷᱟ ᱫᱚ ᱵᱟᱝ ᱠᱟᱱᱟ᱾ ᱱᱤᱛ ᱠᱟᱛᱮ ᱞᱟᱦᱟᱛᱮ ᱠᱷᱚᱡ ᱯᱟᱥᱮᱡ ᱱᱮᱛᱟᱨ ᱜᱮ ᱵᱟᱹᱲᱛᱤ ᱱᱚᱣᱟ ᱠᱚᱫᱚ ᱧᱮᱞᱚᱜᱚᱜ ᱠᱟᱱᱟ᱾ ᱮᱱᱛᱮᱫ ᱛᱷᱚᱲᱟ ᱫᱤᱱ ᱠᱤᱱ ᱜᱷᱟᱨᱚᱸᱡᱽ ᱠᱮᱫᱟ, ᱤᱱᱟᱹ ᱛᱟᱭᱱᱚᱢ ᱫᱚ ᱟᱫᱚ ᱟᱯᱟᱱ ᱟᱹᱯᱤᱱ ᱱᱟᱠᱤᱱ᱾ ᱟᱫᱚ ᱦᱟᱸᱰᱮ ᱯᱟᱹᱨᱤᱥ ᱢᱟᱭ ᱵᱚᱫᱚᱞ ᱴᱷᱤᱠ ᱠᱮᱫᱟ, ᱛᱟᱦᱞᱮ ᱦᱟᱹᱱᱤ ᱫᱚ ᱟᱨᱦᱚᱸ ᱪᱮᱫ ᱯᱟᱹᱨᱤᱥ ᱛᱮᱭ, ᱵᱚᱞᱮ ᱚᱠᱟ ᱯᱟᱹᱨᱤᱥ ᱛᱮᱭ ᱵᱟᱯᱞᱟᱜᱼᱟ? ᱱᱚᱣᱟ ᱫᱚ ᱟᱨ ᱚᱠᱚᱭ ᱮᱢᱟᱭᱟ? ᱠᱩᱠᱞᱤ ᱨᱮᱭᱟᱜ, ᱟᱨ ᱚᱠᱚᱭ ᱮᱢᱟᱭᱟ? ᱱᱚᱣᱟ ᱫᱚ ᱠᱤᱨᱤᱧ ᱟᱹᱠᱷᱨᱤᱧ ᱡᱤᱱᱤᱥ ᱦᱚᱸ ᱵᱟᱝ ᱠᱟᱱᱟ, ᱡᱮ ᱡᱟᱦᱟᱸᱨᱮ ᱧᱟᱢᱚᱜ ᱠᱟᱱᱟ, ᱱᱚᱝᱠᱟᱱᱟᱜ ᱦᱚᱸ ᱵᱟᱝ ᱠᱟᱱᱟ᱾ ᱱᱚᱣᱟ ᱫᱚ ᱡᱟᱱᱟᱢ ᱛᱚᱨᱟ ᱠᱷᱚᱱ ᱜᱮ ᱱᱚᱣᱟ ᱫᱚᱵᱚᱱ ᱧᱟᱢᱮᱫ ᱠᱟᱱᱟ᱾ ᱚᱱᱟᱛᱮ ᱟᱫᱚ ᱦᱩᱭ ᱫᱟᱲᱮᱭᱟᱜᱼᱟ, ᱟᱞᱟᱝᱟᱜ ᱠᱟᱛᱷᱟ ᱨᱮ ᱟᱭᱢᱟ ᱦᱚᱲ ᱜᱮ ᱯᱟᱥᱮᱡ ᱱᱚᱣᱟ ᱵᱟᱠᱚ ᱦᱮᱸ ᱢᱟᱱᱟᱣᱟ᱾ ᱟᱫᱚ ᱚᱱᱟ ᱫᱚ ᱦᱮᱸ ᱢᱟᱱᱟᱣᱟ, ᱚᱱᱟ ᱤᱭᱟᱹ ᱫᱚ ᱦᱩᱭ ᱫᱟᱲᱮᱭᱟᱜᱼᱟ, ᱟᱭᱟᱜ ᱯᱟᱹᱨᱤᱥ ᱟᱠᱟᱫᱤᱧ᱾ ᱤᱧ ᱞᱮᱠᱟ ᱠᱮᱴᱮᱡ, ᱤᱧ ᱦᱚᱸᱪᱚᱧ ᱱᱩᱠᱨᱤ ᱟᱠᱟᱫ ᱜᱮ, ᱤᱧ ᱦᱚᱸ ᱥᱮᱱᱴᱨᱟᱞ ᱜᱚᱨᱢᱮᱱᱴ ᱨᱤᱧ ᱱᱩᱠᱨᱤ ᱟᱠᱟᱫ, ᱫᱤᱞᱞᱤ ᱩᱱᱠᱩ ᱢᱟᱠᱚ ᱥᱴᱮᱴ ᱟᱠᱟᱫ᱾ ᱟᱫᱚ ᱥᱮᱱᱴᱨᱟᱞ ᱜᱚᱨᱢᱮᱱᱴ ᱨᱮ ᱤᱧ ᱡᱩᱫᱤ ᱱᱚᱣᱟ ᱠᱟᱛᱷᱟ ᱵᱟᱹᱧ ᱢᱟᱱᱟᱣ ᱞᱮᱜᱼᱟ ᱟᱨ ᱤᱧ ᱚᱱᱠᱟ ᱠᱮᱫ ᱠᱷᱟᱡ, ᱱᱤᱛ ᱦᱚᱸ ᱢᱮᱱᱟᱜ ᱨᱮᱠᱚᱨᱰ ᱤᱧ ᱞᱟᱹᱭ ᱛᱮᱜᱮᱧ ᱵᱩᱡᱷᱟᱹᱣ ᱠᱟᱱᱟ᱾ ᱪᱮᱫᱟᱜ ᱡᱮ ᱠᱷᱩᱫ ᱤᱧ ᱦᱚᱸ ᱚᱱᱟ ᱫᱚ ᱢᱮᱱᱟᱜ ᱜᱮᱭᱟ, ᱤᱧ ᱴᱷᱮᱱ ᱦᱚᱸ, ᱤᱧᱟᱹᱜ ᱜᱷᱟᱨᱚᱸᱡᱽ ᱨᱮᱦᱚᱸ ᱱᱚᱣᱟ ᱫᱚ ᱢᱮᱱᱟᱜ ᱜᱮᱭᱟ᱾ ᱟᱨᱦᱚᱸ ᱚᱱᱠᱟᱧ ᱧᱮᱞ ᱟᱠᱟᱫ ᱜᱮᱭᱟ, ᱟᱹᱰᱤ ᱟᱭᱢᱟ ᱜᱷᱟᱨᱚᱸᱡᱽ ᱨᱮ ᱱᱚᱣᱟ ᱫᱚᱠᱚ ᱢᱟᱱᱟᱣᱮᱫ ᱠᱟᱱ ᱜᱮᱭᱟ᱾ ᱚᱱᱟ ᱫᱚ ᱵᱟᱠᱚ ᱵᱚᱫᱚᱞ ᱠᱟᱱᱟ᱾ ᱚᱱᱟ ᱤᱭᱟᱹᱛᱮ, ᱟᱪᱪᱷᱟ, ᱯᱟᱹᱨᱤᱥ ᱨᱮᱞᱟᱝ ᱜᱟᱞᱢᱟᱨᱟᱣ ᱠᱮᱫᱟ, ᱡᱟ ᱤᱱᱟᱹᱜ ᱵᱟᱰᱟᱭ ᱚᱠᱟᱴᱟᱜ᱾ ᱱᱤᱛᱚᱜ ᱫᱚ ᱦᱩᱭᱩᱜ ᱠᱟᱱᱟ ᱫᱟᱹᱞᱤᱞ ᱥᱟᱠᱟᱢ ᱚᱲᱮᱡ᱾ ᱫᱟᱹᱞᱤᱞ ᱥᱟᱠᱟᱢ ᱫᱚ ᱮᱱᱟᱝ ᱨᱮᱞᱟᱝ ᱢᱮᱱ ᱞᱮᱫᱟ, ᱚᱠᱟ ᱫᱚ ᱥᱤᱸᱫᱩᱨ ᱥᱟᱠᱟᱢ ᱚᱠᱟᱴᱟᱜ ᱠᱟᱱ, ᱱᱚᱣᱟ ᱫᱚ ᱢᱤᱫ ᱞᱮᱠᱟᱱᱟᱜ ᱚᱞ ᱫᱚ ᱵᱟᱹᱱᱩᱜᱼᱟ, ᱢᱮᱱᱠᱷᱟᱡ ᱯᱟᱹᱛᱭᱟᱹᱣ ᱱᱩᱱ ᱢᱟᱨᱟᱝ ᱢᱮᱱᱟᱜᱼᱟ ᱟᱵᱚᱣᱟᱜ ᱢᱟᱹᱡᱷᱤ ᱯᱟᱨᱜᱟᱱᱟ ᱨᱟᱭᱟ ᱥᱚᱢᱟᱡᱽ ᱨᱮ, ᱚᱠᱟ ᱫᱚ ᱚᱞ ᱵᱟᱹᱱᱩᱜ᱾ ᱡᱮᱞᱮᱠᱟ ᱟᱢ ᱫᱚ ᱱᱤᱛᱚᱜ ᱵᱚᱸᱜᱟ ᱵᱟᱢ ᱧᱮᱞ ᱠᱟᱫᱮᱭᱟ, ᱵᱷᱟᱜᱽᱣᱟᱱ ᱵᱟᱢ ᱧᱮᱞ ᱠᱟᱫᱮᱭᱟ, ᱤᱥᱚᱨ ᱵᱟᱢ, ᱢᱮᱱᱠᱷᱟᱱ ᱯᱟᱹᱛᱭᱟᱹᱣ ᱢᱮᱱᱟᱜ ᱛᱟᱢᱟ ᱤᱥᱚᱨ ᱢᱮᱱᱟᱭᱟ᱾ ᱚᱱᱟ ᱞᱮᱠᱟᱜᱮ ᱟᱵᱚᱨᱮᱱ ᱦᱟᱯᱲᱟᱢ ᱠᱚᱫᱚ ᱱᱚᱜᱼᱚᱭ ᱱᱚᱣᱟ ᱥᱤᱸᱫᱩᱨ ᱥᱟᱠᱟᱢ ᱚᱠᱟ ᱫᱚ ᱫᱟᱹᱞᱤᱞ ᱠᱟᱱ, ᱱᱚᱣᱟ ᱨᱮ ᱱᱩᱱ ᱢᱟᱨᱟᱝ ᱟᱴᱩᱴ ᱯᱟᱹᱛᱭᱟᱹᱣ ᱢᱮᱱᱟᱜ ᱛᱟᱠᱚᱣᱟ, ᱱᱚᱣᱟ ᱵᱟᱠᱚ ᱚᱲᱮᱡ ᱞᱮᱠᱷᱟᱡ ᱵᱟᱯᱞᱟ ᱵᱟᱝ ᱵᱷᱚᱸᱜᱚᱲᱚᱜ᱾ ᱢᱮᱱᱠᱷᱟᱱ ᱱᱚᱰᱮ ᱞᱟᱦᱟ ᱛᱮᱦᱚᱸ ᱞᱟᱝ ᱜᱟᱞᱢᱟᱨᱟᱣ ᱠᱟᱫᱟ, ᱟᱨᱦᱚᱸ ᱱᱚᱣᱟᱧ ᱫᱚᱦᱲᱟᱭᱮᱫ ᱠᱟᱱᱟ, ᱱᱚᱣᱟ ᱤᱭᱟᱹ ᱛᱮᱜᱤᱧ ᱫᱚᱦᱲᱟᱭᱮᱫᱟ᱾ ᱪᱮᱫᱟᱜ ᱡᱮ ᱱᱤᱛ ᱠᱟᱛᱮ ᱥᱳᱥᱟᱞ ᱢᱤᱰᱤᱭᱟ ᱨᱮ ᱟᱹᱰᱤ ᱡᱟᱹᱥᱛᱤ ᱧᱮᱞᱚᱜ ᱠᱟᱱᱟ, ᱱᱚᱣᱟ ᱫᱚᱞᱤᱞ ᱥᱮ ᱯᱚᱨᱪᱟ ᱱᱚᱣᱟ ᱚᱲᱮᱡ᱾ ᱢᱮᱱᱠᱷᱟᱱ ᱱᱚᱜᱼᱚᱭ ᱡᱟᱦᱟᱸᱴᱟᱜ ᱫᱚᱞᱤᱞ, ᱢᱮᱱᱫᱚ ᱚᱱᱮ ᱵᱟᱯᱞᱟ ᱚᱠᱛᱮ ᱨᱮ ᱡᱟᱦᱟᱸᱴᱟᱜ ᱥᱟᱠᱟᱢ ᱨᱮ ᱛᱟᱦᱮᱸ ᱠᱟᱱ ᱥᱤᱸᱫᱩᱨ, ᱚᱱᱟ ᱥᱤᱸᱫᱩᱨ ᱥᱟᱠᱟᱢ ᱡᱚᱜᱟᱣ ᱠᱟᱛᱮ ᱫᱚᱦᱚ, ᱱᱚᱣᱟ ᱫᱚ ᱵᱟᱹᱱᱩᱜᱼᱟ᱾ ᱤᱱ ᱡᱚᱠᱷᱟᱡ ᱛᱮ ᱱᱤᱭᱚᱢ ᱛᱮᱫ ᱞᱮᱠᱟᱛᱮ ᱦᱟᱛᱟᱣᱮᱫ ᱠᱟᱱ ᱨᱮᱦᱚᱸ ᱥᱮ ᱟᱡ ᱴᱷᱮᱡ ᱫᱚᱦᱚᱭᱮᱫ ᱠᱟᱱ ᱨᱮᱦᱚᱸ, ᱛᱟᱭᱱᱚᱢ ᱛᱮ ᱚᱱᱟ ᱫᱚ ᱚᱠᱟ ᱥᱮᱫ ᱪᱚ ᱚᱱᱟ ᱫᱚ ᱪᱟᱯᱟᱫ ᱜᱤᱰᱤ ᱠᱟᱫᱟᱭ ᱥᱮ ᱚᱠᱟᱨᱮᱭ ᱫᱚᱦᱚ ᱠᱟᱫᱟ, ᱚᱱᱟ ᱫᱚ ᱫᱤᱥᱟᱹ ᱵᱟᱝ ᱛᱟᱦᱮᱱᱟ᱾ ᱢᱮᱱᱠᱷᱟᱱ ᱱᱤᱛ ᱠᱟᱛᱮ ᱡᱟᱦᱟᱸᱴᱟᱜ ᱧᱮᱞᱚᱜ ᱠᱟᱱᱟ, ᱮᱠᱫᱚᱢ ᱵᱮᱨᱮᱞ ᱥᱟᱠᱟᱢ ᱜᱮ ᱥᱤᱫᱷᱟᱹ ᱟᱹᱜᱩ ᱠᱟᱛᱮ ᱚᱱᱟ ᱠᱚ ᱚᱲᱮᱡ ᱦᱚᱪᱚᱭᱮᱫ ᱠᱚᱣᱟ᱾ ᱟᱨ ᱱᱚᱝᱠᱟ ᱞᱮᱠᱟᱨᱮ ᱱᱚᱣᱟ ᱦᱩᱭᱩᱜ ᱠᱟᱱᱟ᱾ ᱢᱮᱱᱠᱷᱟᱱ ᱟᱥᱚᱞ ᱵᱷᱚᱝ ᱠᱟᱛᱷᱟ ᱥᱮ ᱦᱟᱯᱲᱟᱢ ᱠᱚ ᱚᱠᱟ ᱠᱚ ᱞᱟᱹᱭ ᱟᱠᱟᱫ ᱢᱮ, ᱚᱱᱟ ᱢᱟ ᱟᱢᱮᱢ ᱞᱟᱹᱭ ᱠᱮᱫᱟ ᱮᱱᱟᱱ ᱦᱚᱸ ᱥᱮ ᱟᱨᱦᱚᱸ ᱱᱤᱛᱚᱜ ᱦᱚᱸ ᱱᱚᱣᱟᱢ ᱞᱟᱹᱭᱮᱫ ᱛᱟᱦᱮᱸ ᱠᱟᱱᱟ᱾ ᱱᱚᱜᱼᱚ ᱱᱚᱣᱟ ᱜᱮ ᱮᱠᱫᱚᱢ ᱟᱹᱰᱤ ᱟᱸᱴ ᱧᱮᱞᱚᱜ ᱠᱟᱱ ᱤᱭᱟᱹᱛᱮ ᱟᱨᱦᱚᱸᱧ ᱫᱚᱦᱲᱟᱣᱟᱜ ᱠᱟᱱᱟ᱾ ᱥᱟᱠᱟᱢᱮ ᱚᱲ ᱟᱹᱜᱩ ᱠᱟᱛᱮ ᱚᱲᱮᱡ ᱨᱮᱦᱚᱸ ᱤᱱᱟᱹ ᱠᱟᱱ ᱜᱮᱭᱟ᱾ ᱟᱨ ᱱᱤᱛᱚᱜ ᱢᱟ ᱚᱱᱟ ᱠᱷᱚᱡ ᱵᱷᱟᱜᱮ ᱢᱟ ᱟᱢᱨᱮ ᱤᱧᱤᱧ ᱴᱷᱟᱶ ᱠᱟᱱ ᱠᱷᱟᱡ, ᱤᱠᱟᱹ ᱦᱚᱴᱚ ᱠᱟᱹᱢᱟᱹᱧ ᱵᱮᱜᱚᱨ ᱚᱲᱮᱡ ᱛᱮᱜᱮ, ᱱᱟᱣᱟ ᱮᱴᱟᱜᱟᱜ ᱥᱟᱠᱟᱢ ᱵᱮᱜᱚᱨ ᱚᱲᱮᱡ ᱛᱮᱜᱮ ᱦᱟᱹᱱᱤ ᱦᱮᱨᱮᱞ ᱥᱚᱸᱜᱮᱧ ᱛᱟᱦᱮᱱ ᱠᱟᱱᱟ, ᱟᱢ ᱦᱚᱸ ᱦᱟᱹᱱᱤ ᱠᱩᱲᱤ ᱥᱚᱸᱜᱮ᱾ ᱟᱫᱚ ᱚᱱᱟ ᱫᱚ ᱡᱚᱵᱚᱨᱡᱚᱥᱛᱤ ᱟᱹᱱ ᱵᱮᱜᱚᱨ ᱵᱟᱛᱟᱣ ᱨᱮ ᱠᱟᱱᱟ᱾ ᱵᱚᱞᱮ ᱟᱹᱱᱮᱢ ᱢᱟᱱᱟᱣ ᱵᱟᱛᱟᱣᱮᱫ ᱠᱟᱱ ᱠᱷᱟᱡ ᱫᱚ ᱱᱚᱣᱟᱴᱟᱜ ᱫᱚ ᱢᱟᱱᱟᱣ ᱵᱟᱛᱟᱣ ᱡᱟᱹᱨᱩᱲ᱾ ᱟᱫᱚ ᱠᱟᱨᱚᱱ ᱚᱱᱟ ᱡᱮᱞ ᱡᱟᱭᱜᱟ ᱵᱟᱹᱱᱩᱜ, ᱥᱚᱨᱠᱟᱨᱟᱜ ᱫᱚ ᱵᱟᱢ ᱵᱟᱛᱟᱣ ᱠᱷᱟᱡ ᱡᱮᱞ ᱢᱮᱭᱟ᱾ ᱦᱮᱸ? ᱵᱟᱢ ᱵᱟᱛᱟᱣ ᱠᱷᱟᱡ ᱥᱩᱞᱤ ᱢᱮᱭᱟ, ᱵᱟᱢ ᱵᱟᱛᱟᱣ ᱠᱷᱟᱡ ᱯᱷᱟᱹᱥᱤ ᱢᱮᱭᱟ᱾ ᱢᱮᱱᱠᱷᱟᱱ ᱟᱵᱚᱣᱟᱜ ᱵᱤᱪᱟᱹᱨ ᱨᱮᱢᱟ ᱚᱱᱠᱟ ᱢᱟ ᱵᱟᱹᱱᱩᱜ᱾ ᱵᱟᱹᱱᱩᱜ᱾ ᱟᱵᱚ ᱫᱚ ᱥᱮᱸᱜᱮᱞ ᱟᱱᱛᱮ ᱫᱚ ᱵᱟᱵᱚᱱ ᱪᱟᱞᱟᱜ ᱠᱟᱱᱟ᱾ ᱫᱟᱜ ᱟᱱᱛᱮ ᱵᱚᱱ ᱫᱩᱲᱩᱵ ᱠᱟᱱᱟ᱾ ᱟᱵᱚ ᱫᱚ ᱫᱟᱜ ᱟᱱᱛᱮ ᱵᱚᱱ ᱦᱩᱭᱩᱜ ᱠᱟᱱᱟ᱾ ᱟᱵᱚᱣᱟᱜ ᱵᱤᱪᱟᱹᱨ ᱟᱨ ᱥᱚᱨᱠᱟᱨᱟᱜ ᱵᱤᱪᱟᱹᱨ ᱫᱚ ᱡᱩᱫᱟᱹ ᱜᱮ᱾ ᱡᱮᱞᱮᱠᱟ ᱥᱚᱨᱠᱟᱨᱟᱜ ᱵᱤᱪᱟᱹᱨ ᱫᱚ ᱦᱩᱭᱩᱜ ᱠᱟᱱᱟ, ᱨᱮᱯ ᱠᱮᱥ 354 ᱫᱷᱟᱨᱟ᱾ ᱟᱫᱚ ᱚᱸᱰᱮ ᱫᱚ ᱡᱟᱦᱟᱸᱭ ᱠᱟᱱ ᱜᱮ, ᱨᱮᱯ ᱠᱮᱫ ᱫᱚ ᱡᱟᱦᱟᱸᱭ ᱠᱟᱱ ᱜᱮ, ᱦᱩᱭ ᱫᱟᱲᱮᱭᱟᱜᱼᱟ ᱢᱤᱫᱴᱮᱡ ᱵᱟᱞᱮ ᱜᱮ ᱠᱷᱟᱡ, ᱠᱟᱹᱴᱤᱡ ᱜᱮ, ᱟᱫᱷᱟ ᱩᱢᱮᱨ ᱠᱟᱱ ᱠᱷᱟᱡ ᱯᱚᱥᱠᱳ ᱠᱚ ᱢᱮᱛᱟᱜ ᱠᱟᱱᱟ, ᱚᱱᱟ ᱨᱮᱭᱟᱜ ᱱᱚᱢᱵᱚᱨ ᱡᱩᱫᱟᱹ ᱜᱮᱭᱟ᱾ ᱢᱮᱱᱠᱷᱟᱱ ᱨᱮᱯ ᱫᱚ ᱡᱩᱫᱤ ᱮᱰᱟᱞᱴ ᱠᱟᱱ ᱠᱷᱟᱡ ᱡᱚᱛᱚ ᱜᱮ ᱥᱚᱢᱟᱱ᱾ ᱢᱮᱱᱠᱷᱟᱱ ᱟᱵᱚᱣᱟᱜ ᱢᱟ ᱚᱱᱠᱟ ᱢᱟ ᱵᱟᱝ ᱠᱟᱱ᱾ ᱵᱚᱠᱚᱛ ᱵᱟᱹᱦᱩ ᱵᱟᱭ ᱡᱚᱴᱮᱫᱮᱭᱟ᱾ ᱟᱹᱰᱤ ᱟᱭᱢᱟ ᱢᱟᱱᱟᱣ ᱵᱟᱛᱟᱣ ᱨᱮᱭᱟᱜ ᱢᱮᱱᱟᱜᱼᱟ᱾ ᱦᱮᱸ, ᱟᱡᱷᱱᱟᱨ ᱛᱮᱫ ᱵᱟᱭ ᱡᱚᱴᱮᱫᱮᱭᱟ, ᱚᱱᱟ ᱫᱚ ᱦᱟᱢᱟᱞᱟᱜ ᱠᱟᱱᱟ᱾ ᱦᱤᱞᱤ ᱛᱚᱨᱟ ᱥᱮ ᱮᱨᱮᱞ ᱛᱮᱫ ᱠᱩᱲᱤ ᱥᱚᱸᱜᱮ ᱡᱟᱦᱟᱸ ᱞᱮᱠᱟᱱ ᱠᱷᱟᱡ ᱫᱚ ᱚᱱᱟ ᱠᱚᱱᱥᱤᱰᱟᱨ ᱦᱚᱸ ᱢᱮᱱᱟᱜᱼᱟ᱾ ᱢᱮᱱᱠᱷᱟᱱ ᱥᱚᱨᱠᱟᱨᱟᱜ ᱢᱟ 1 ᱱᱚᱢᱵᱚᱨ ᱠᱟᱱ ᱜᱮ᱾ ᱟᱵᱚᱣᱟᱜ ᱫᱚ ᱡᱮᱞᱮᱠᱟ ᱱᱚᱰᱮ, ᱱᱚᱜᱼᱚ ᱱᱚᱣᱟ ᱡᱤᱱᱤᱥ ᱦᱚᱸ, ᱱᱚᱣᱟ ᱟᱹᱰᱤ ᱢᱚᱡᱽ ᱠᱟᱛᱷᱟ ᱱᱚᱰᱮᱢ ᱨᱚᱲ ᱛᱚᱨᱟ ᱠᱮᱫᱟ᱾ ᱡᱮᱞᱮᱠᱟ ᱵᱚᱠᱚᱛ ᱡᱟᱶᱟᱭ ᱧᱮᱞ ᱞᱮᱠᱷᱟᱡ, ᱵᱚᱠᱚᱛ ᱡᱟᱶᱟᱭ ᱵᱚᱞᱚᱜ ᱠᱟᱱ ᱠᱷᱟᱡ ᱚᱲᱟᱜ, ᱩᱱᱤ ᱫᱚ ᱮᱛᱷᱮᱢ ᱠᱟᱛᱮᱫ ᱜᱮ ᱵᱚᱞᱚᱜᱼᱟ᱾ ᱮᱱᱛᱮ ᱟᱡᱷᱱᱟᱨ ᱛᱮᱫ ᱮᱱᱛᱮ ᱟᱡᱷᱱᱟᱨ ᱛᱮᱫ ᱯᱟᱥᱮᱡ ᱯᱟᱨᱠᱚᱢ ᱮᱢᱟᱱ ᱨᱮ ᱫᱩᱲᱩᱵ ᱠᱟᱱ ᱠᱷᱟᱡ, ᱯᱟᱥᱮᱡ ᱪᱚᱝ ᱵᱚᱦᱚᱜ ᱵᱟᱭ ᱯᱚᱴᱚᱢ ᱟᱠᱟᱱ᱾ ᱱᱚᱜᱼᱚ ᱱᱚᱣᱟ ᱠᱚ ᱟᱹᱰᱤ ᱢᱟᱱᱟᱣ ᱵᱟᱛᱟᱣ ᱨᱮᱭᱟᱜ ᱢᱮᱱᱟᱜᱼᱟ᱾ ᱵᱚᱠᱚᱛ ᱵᱟᱹᱦᱩ ᱡᱟᱭᱜᱟ ᱨᱮᱦᱚᱸ ᱚᱱᱠᱟ ᱜᱮ, ᱵᱟᱦᱚᱧᱦᱟᱨ ᱛᱮᱫ ᱫᱚ ᱮᱛᱷᱮᱢ ᱠᱟᱛᱮ ᱜᱮ ᱠᱚ᱾ ᱟᱫᱚ ᱱᱤᱛ ᱠᱟᱛᱮ ᱢᱟ ᱱᱚᱣᱟ ᱠᱚᱦᱚᱸ ᱯᱟᱥᱮᱡ ᱪᱚ ᱱᱤᱝᱠᱟᱹ ᱪᱟᱵᱟᱜ ᱠᱟᱱᱟ᱾ ᱱᱤᱛ ᱠᱟᱛᱮ ᱢᱟ ᱠᱩᱲᱤ ᱯᱟᱦᱴᱟ ᱫᱚ, ᱦᱮᱸ, ᱜᱚᱜᱚ ᱠᱚ ᱢᱮᱛᱟᱜ ᱠᱟᱱᱟ᱾ ᱜᱚᱜᱚ ᱚᱠᱟ ᱴᱚᱯᱟᱨᱟᱜ ᱫᱚ ᱜᱚᱜᱚ ᱠᱤᱪᱨᱤᱡ ᱠᱚ ᱢᱮᱛᱟᱜ ᱠᱟᱱᱟ᱾ ᱚᱱᱟ ᱫᱚ ᱮᱱᱛᱮᱫ ᱜᱚᱜᱚᱭ ᱫᱟᱯᱟᱞᱮᱫ ᱠᱟᱱᱟ᱾ ᱛᱮᱦᱮᱧ ᱢᱟ ᱵᱚᱠᱚᱛ ᱵᱟᱹᱦᱩ ᱠᱟᱱᱟᱭ, ᱪᱤᱞᱤ ᱠᱟᱱᱟᱭ, ᱡᱚᱛᱚ ᱜᱮᱠᱚ ᱚᱴᱟᱜ ᱠᱟᱜ ᱠᱟᱱᱟ᱾ ᱢᱚᱴᱨᱟᱣ ᱠᱟᱜᱼᱟᱭ, ᱪᱤᱠᱟᱹᱣ ᱠᱟᱱᱟᱭ, ᱞᱟᱹᱴᱤ ᱠᱟᱛᱮ ᱫᱟᱬᱟ ᱵᱟᱲᱟᱭ ᱠᱟᱱᱟ᱾ ᱯᱟᱹᱦᱤᱞ ᱫᱚᱠᱚ ᱦᱟᱢᱟᱞ ᱧᱚᱜ ᱞᱮᱱᱠᱷᱟᱡ ᱵᱷᱩᱞ ᱠᱟᱛᱷᱟ ᱠᱟᱱᱟ ᱱᱚᱣᱟ ᱫᱚ, ᱮᱱᱛᱮᱫ ᱠᱚ ᱚᱨᱣᱟᱞ ᱮᱥᱮᱫᱚᱜ ᱠᱟᱱ ᱛᱟᱦᱮᱸᱫ᱾ ᱛᱮᱦᱮᱧ ᱢᱟ ᱤᱱᱠᱟᱹ ᱜᱮᱠᱚ ᱫᱟᱬᱟ ᱵᱟᱲᱟᱭ᱾ ᱟᱫᱚ ᱛᱮᱦᱮᱧ ᱫᱚ ᱱᱚᱜᱼᱚᱭ ᱱᱚᱣᱟ ᱠᱚᱫᱚ ᱮᱱᱛᱮᱫ ᱵᱮᱵᱟᱛᱟᱣ ᱨᱮᱭᱟᱜ ᱠᱟᱛᱷᱟ ᱠᱟᱱᱟ, ᱱᱚᱣᱟ ᱠᱚᱫᱚ ᱮᱱᱛᱮᱫ ᱵᱷᱩᱞ ᱠᱚ ᱠᱟᱛᱷᱟ ᱠᱟᱱᱟ᱾ ᱟᱫᱚ ᱱᱚᱜᱼᱚᱭ ᱱᱚᱣᱟ ᱠᱚᱛᱮ ᱮᱱᱛᱮᱫ ᱟᱵᱚ ᱫᱚ ᱱᱚᱣᱟ ᱠᱚ ᱧᱮᱞ ᱵᱟᱵᱚᱱ ᱢᱟᱱᱟᱣ ᱵᱟᱛᱟᱣ ᱠᱷᱟᱡ, ᱚᱱᱮ ᱟᱵᱚ ᱵᱚᱱ ᱢᱮᱱᱮᱫ ᱠᱟᱱᱟ, ᱠᱟᱛᱷᱟ ᱠᱟᱛᱷᱟ ᱨᱮᱜᱮ ᱵᱚᱱ ᱢᱮᱱᱟ, ᱟᱵᱚ ᱫᱚ ᱟᱹᱰᱤ ᱜᱚᱨᱚᱵᱟᱱ ᱡᱟᱹᱛᱤ ᱠᱟᱱᱟ ᱵᱚᱱ, ᱟᱨ ᱟᱵᱚ ᱫᱚ ᱟᱹᱰᱤ ᱟᱭᱢᱟ ᱜᱚᱨᱚᱵᱟᱱᱟᱜ ᱢᱮᱱᱟᱜ ᱛᱟᱵᱚᱱᱟ᱾ ᱟᱫᱚ ᱱᱚᱜᱼᱚᱭ ᱠᱟᱹᱴᱤᱡ ᱠᱟᱹᱴᱤᱡ ᱢᱮᱱᱛᱮ ᱠᱟᱹᱴᱤᱡᱚᱜ, ᱠᱟᱹᱴᱤᱡ ᱢᱮᱱᱚᱜᱚᱜ ᱠᱟᱱ ᱨᱮᱦᱚᱸ, ᱱᱚᱣᱟ ᱫᱚ ᱟᱹᱰᱤ ᱞᱟᱹᱴᱩ ᱟᱨ ᱟᱹᱰᱤ ᱫᱟᱢᱟᱱᱟᱜ ᱠᱟᱱᱟ᱾ ᱪᱮᱫᱟᱜ ᱡᱮ ᱢᱟᱱᱟᱣ ᱜᱟᱱᱟᱣ ᱦᱚᱸ ᱱᱚᱣᱟ ᱫᱚ ᱠᱟᱹᱴᱤᱡ ᱠᱟᱛᱷᱟ ᱫᱚ ᱵᱟᱝ ᱠᱟᱱᱟ᱾ ᱨᱚᱲᱚᱜ ᱠᱟᱱ ᱜᱮᱭᱟ ᱠᱟᱹᱴᱤᱡ, ᱢᱮᱱᱠᱷᱟᱱ ᱚᱠᱟ ᱴᱷᱮᱡ ᱦᱚᱸ ᱠᱟᱹᱴᱤᱡ ᱫᱚ ᱵᱟᱝ ᱠᱟᱱᱟ᱾ ᱱᱚᱣᱟ ᱫᱚ ᱟᱹᱰᱤ ᱢᱟᱨᱟᱝ ᱟᱨ ᱢᱟᱱᱚᱛᱟᱱᱟᱜ ᱠᱟᱱᱟ᱾ ᱟᱫᱚ ᱛᱮᱦᱮᱧ ᱠᱩᱲᱤ ᱜᱤᱫᱽᱨᱟᱹ ᱠᱚᱣᱟᱜ ᱦᱚᱸ ᱫᱳᱥ ᱫᱚ ᱵᱟᱝ ᱠᱟᱱᱟ, ᱜᱷᱟᱨᱚᱸᱡᱽ ᱨᱮᱱ ᱠᱚᱣᱟᱜ ᱟᱨ ᱥᱚᱢᱟᱡᱽ ᱨᱮᱱ ᱠᱚᱣᱟᱜ ᱦᱚᱸ ᱫᱳᱥ ᱠᱟᱱᱟ᱾ ᱮᱱᱛᱮ ᱦᱟᱦᱟᱜ ᱢᱟ ᱵᱟᱵᱚᱱ ᱢᱮᱱᱮᱫ ᱠᱟᱱ᱾ ᱟᱫᱚ ᱱᱚᱜᱼᱚᱭ ᱱᱚᱣᱟ ᱠᱚ ᱠᱟᱨᱚᱱ ᱛᱮ ᱚᱱᱠᱟᱱᱟᱜ ᱫᱚ ᱦᱩᱭᱩᱜ ᱠᱟᱱᱟ᱾ ᱟᱫᱚ ᱵᱟᱯᱞᱟ ᱨᱮᱭᱟᱜ ᱢᱟ ᱤᱧ ᱢᱟ ᱢᱚᱴᱟᱢᱩᱴᱤ ᱢᱟᱧ ᱞᱟᱹᱭ ᱪᱟᱵᱟ ᱠᱮᱫ ᱛᱟᱞᱟᱝᱟ᱾ ᱤᱧᱟᱹᱜ ᱵᱟᱰᱟᱭ ᱢᱟ ᱤᱱᱠᱟᱹ ᱞᱮᱠᱟ ᱜᱮ᱾ ᱟᱫᱚ ᱱᱤᱛᱚᱜ ᱢᱟ ᱯᱟᱹᱨᱤᱥ ᱢᱟ ᱡᱚᱛᱚ ᱵᱚᱱ ᱵᱟᱰᱟᱭ ᱜᱮᱭᱟ ᱮᱱᱛᱮ᱾ ᱟᱸᱡᱚᱢ ᱠᱮᱫᱟ ᱵᱟᱯᱞᱟ ᱨᱮᱱᱟᱜ ᱟᱹᱰᱤ ᱟᱭᱢᱟ ᱩᱲᱤ ᱩᱲᱯᱟᱴ ᱠᱟᱛᱷᱟ ᱠᱚ, ᱚᱠᱟ ᱠᱚᱫᱚ ᱱᱤᱭᱚᱢ ᱫᱷᱚᱨᱚᱢ ᱠᱚ ᱢᱮᱱᱟᱜᱼᱟ ᱥᱮ ᱦᱟᱯᱲᱟᱢ ᱠᱚ ᱚᱠᱟ ᱠᱚ ᱵᱟᱸᱫᱷᱟᱣ ᱦᱚᱴᱚ ᱟᱠᱟᱫ ᱥᱮ ᱚᱠᱟ ᱞᱮᱠᱟ ᱠᱚ ᱢᱟᱱᱟᱣ ᱟᱹᱜᱩ ᱟᱠᱟᱫ, ᱚᱱᱟ ᱠᱚ ᱟᱭᱢᱟ ᱦᱚᱲ ᱜᱮ ᱵᱟᱰᱟᱭ ᱜᱮᱭᱟᱵᱚᱱ ᱚᱱᱟ ᱨᱮᱭᱟᱜ ᱠᱷᱟᱹᱱᱫᱽᱨᱤ ᱠᱟᱛᱷᱟ ᱥᱮ ᱡᱚᱥ ᱛᱮᱫ ᱪᱮᱫ ᱠᱟᱱᱟ᱾ ᱟᱨᱦᱚᱸ ᱟᱭᱢᱟ ᱦᱚᱲ ᱜᱮ ᱵᱟᱵᱚᱱ ᱵᱟᱰᱟᱭᱟ᱾ ᱛᱮᱦᱮᱧ ᱡᱟᱦᱟᱸ ᱠᱚ ᱱᱚᱰᱮ ᱟᱹᱞᱤᱧ ᱞᱤᱧ ᱜᱟᱞᱢᱟᱨᱟᱣ ᱠᱮᱫᱟ, ᱱᱚᱣᱟ ᱠᱚ ᱠᱟᱛᱷᱟ ᱨᱮ ᱦᱚᱸ ᱟᱭᱢᱟ ᱦᱚᱲ ᱵᱟᱵᱚᱱ ᱦᱮᱸ ᱥᱟᱹᱨᱤ ᱫᱟᱲᱮᱭᱟᱜᱼᱟ᱾ ᱪᱮᱫᱟᱜ ᱡᱮ ᱢᱤᱢᱤᱫ ᱴᱚᱴᱷᱟ ᱨᱮ ᱢᱤᱢᱤᱫ ᱞᱮᱠᱟ ᱟᱵᱚ ᱵᱚᱱ ᱢᱟᱱᱟᱣ ᱵᱟᱛᱟᱣᱮᱫ ᱠᱟᱱᱟ᱾ ᱟᱫᱚ ᱚᱱᱟ ᱤᱭᱟᱹᱛᱮ ᱛᱮᱦᱮᱧ ᱟᱵᱚ ᱡᱮᱰᱩ ᱠᱤᱥᱠᱩ ᱴᱷᱮᱡ ᱠᱷᱚᱱ ᱟᱵᱚ ᱡᱟᱦᱟᱸᱴᱟᱜ ᱵᱚᱱ ᱟᱸᱡᱚᱢ ᱠᱮᱫᱟ, ᱱᱩᱭ ᱫᱚ ᱟᱡᱟᱜ ᱠᱟᱛᱷᱟ ᱫᱚ ᱵᱟᱝ ᱠᱟᱱᱟ, ᱱᱚᱣᱟ ᱫᱚ ᱦᱟᱯᱲᱟᱢ ᱠᱚ ᱚᱠᱟ ᱠᱚ ᱞᱟᱹᱭ ᱟᱠᱟᱣᱫᱮ ᱥᱮ ᱩᱱᱠᱩ ᱴᱷᱮᱡ ᱠᱷᱚᱱ ᱡᱟᱦᱟᱸᱭ ᱟᱸᱡᱚᱢ ᱟᱠᱟᱫ, ᱚᱱᱟ ᱠᱚᱜᱮ ᱟᱵᱚᱭ ᱦᱟᱹᱴᱤᱧᱟᱜ ᱵᱚᱱᱟ᱾ ᱟᱫᱚ ᱟᱹᱰᱤ ᱟᱭᱢᱟ ᱴᱚᱴᱷᱟ ᱦᱤᱥᱟᱹᱵ ᱛᱮᱜᱮ ᱟᱵᱚ ᱢᱮᱱᱟᱜ ᱵᱚᱱᱟ᱾ ᱮᱠᱮᱱ ᱟᱵᱚ ᱱᱚᱰᱮ ᱵᱷᱟᱨᱚᱛ ᱨᱮᱫᱚ ᱵᱟᱝ, ᱵᱷᱟᱨᱚᱛ ᱵᱟᱨᱦᱮ ᱨᱮᱦᱚᱸ ᱟᱹᱰᱤ ᱟᱹᱰᱤ ᱢᱮᱱᱟᱜ ᱵᱚᱱᱟ ᱟᱵᱚ ᱥᱟᱱᱛᱟᱲ ᱠᱚ᱾ ᱟᱫᱚ ᱢᱤᱢᱤᱫ ᱴᱚᱴᱷᱟ ᱨᱮᱭᱟᱜ ᱥᱮ ᱢᱤᱢᱤᱫ ᱫᱤᱥᱚᱢ ᱨᱮ ᱚᱠᱟ ᱞᱮᱠᱟ ᱱᱚᱝᱠᱟᱱᱟᱜ ᱢᱮᱱᱟᱜᱼᱟ, ᱦᱩᱭ ᱫᱟᱲᱮᱭᱟᱜᱼᱟ ᱛᱷᱚᱲᱟ ᱜᱟᱱ ᱦᱟᱱᱛᱮ ᱱᱟᱛᱮ ᱫᱚ ᱢᱮᱱᱟᱜ ᱜᱮᱭᱟ᱾ ᱫᱟᱨᱟᱭ ᱠᱟᱱ ᱫᱤᱱ ᱱᱚᱝᱠᱟ ᱜᱮ ᱟᱨᱦᱚᱸ ᱱᱚᱣᱟ ᱜᱟᱞᱢᱟᱨᱟᱣ, ᱵᱟᱯᱞᱟ ᱪᱮᱛᱟᱱ ᱨᱮ ᱟᱨᱦᱚᱸ ᱜᱟᱞᱢᱟᱨᱟᱣ ᱦᱩᱭᱩᱜᱼᱟ᱾ ᱱᱚᱣᱟ ᱞᱟᱹᱜᱤᱫ ᱛᱟᱺᱜᱤ ᱨᱮ ᱛᱟᱦᱮᱱ ᱛᱟᱵᱚᱱ ᱯᱮ᱾ ᱟᱨ ᱱᱚᱣᱟ ᱜᱟᱞᱢᱟᱨᱟᱣ ᱛᱟᱞᱟᱨᱮ ᱵᱷᱩᱞ ᱮᱢᱟᱱ ᱢᱮᱱᱟᱜ ᱠᱷᱟᱱ ᱥᱩᱫᱷᱨᱟᱹᱣ ᱞᱟᱹᱜᱤᱫ ᱛᱮ ᱥᱮ ᱥᱟᱞᱦᱟ ᱮᱢᱚᱜ ᱞᱮᱠᱟᱛᱮ ᱠᱚᱢᱮᱱᱴ ᱛᱮ ᱵᱟᱲᱟᱭ ᱦᱚᱪᱚᱧ ᱯᱮ᱾ ᱢᱟ ᱮᱸᱰᱮᱠᱷᱟᱱ ᱥᱟᱱᱟᱢ ᱠᱚᱜᱮ ᱛᱟᱺᱜᱤ ᱨᱮ ᱛᱟᱦᱮᱱ ᱯᱮ᱾ ᱟᱨᱚ ᱢᱤᱫᱴᱮᱡ᱾ ᱟᱪᱪᱷᱟ᱾